ᱡᱚᱦᱟᱨ ᱜᱮ ᱥᱟᱱᱟᱢ ᱠᱚ᱾ ᱛᱮᱦᱮᱧ ᱱᱚᱜᱼᱚᱭ ᱠᱚᱪᱟᱠᱩᱞᱤ ᱞᱟᱞᱯᱟᱹᱱᱤᱭᱟ ᱡᱟᱦᱮᱨ ᱜᱟᱲ ᱨᱮ ᱢᱮᱱᱟᱜ ᱵᱚᱱᱟ᱾ ᱟᱫᱚ ᱱᱚᱰᱮ ᱛᱮᱦᱮᱧ ᱟᱵᱚ ᱥᱮᱫᱟᱭ ᱦᱟᱯᱲᱟᱢ ᱠᱚᱣᱟᱜ ᱡᱟᱦᱟᱸ ᱟᱹᱨᱤᱪᱟᱹᱞᱤ ᱞᱮᱠᱟᱛᱮ ᱥᱟᱠᱨᱟᱛ ᱯᱚᱨᱚᱵᱽ ᱨᱮ ᱡᱟᱦᱟᱸ ᱵᱮᱡᱷᱟ ᱛᱩᱧ ᱦᱩᱭᱩᱜ ᱠᱟᱱᱟ, ᱟᱫᱚ ᱚᱱᱟ ᱵᱮᱡᱷᱟ ᱛᱩᱧ ᱨᱮᱭᱟᱜ ᱜᱮ ᱱᱚᱰᱮ ᱥᱟᱯᱲᱟᱣ ᱢᱮᱱᱟᱜᱼᱟ᱾ ᱱᱚᱰᱮ ᱟᱵᱚ ᱥᱩᱨ ᱥᱩᱯᱩᱨ ᱟᱹᱛᱩ ᱴᱚᱞᱟ ᱨᱮᱱ ᱡᱟᱦᱟᱸ ᱥᱤᱠᱟᱹᱨᱤᱭᱟᱹ ᱠᱚ ᱢᱮᱱᱟᱜ ᱠᱚ, ᱩᱱᱠᱩ ᱠᱚ ᱦᱚᱛᱮ ᱛᱮ ᱛᱮᱦᱮᱧ ᱱᱚᱰᱮ ᱵᱮᱡᱷᱟ ᱛᱩᱧ ᱦᱩᱭᱩᱜᱼᱟ ᱦᱟᱸᱜ᱾ ᱟᱫᱚ ᱢᱟ ᱱᱚᱜᱼᱚᱭ ᱱᱤᱛᱚᱜ ᱚᱱᱟ ᱠᱚᱜᱮ ᱵᱚ ᱥᱟᱡᱟᱣ ᱥᱟᱯᱲᱟᱜ ᱠᱟᱱᱟ ᱦᱟᱸᱜ᱾ ᱞᱟᱦᱟ ᱥᱮᱫ ᱵᱚᱱ ᱧᱮᱞ ᱠᱚᱣᱟ ᱩᱱᱠᱩ ᱥᱤᱠᱟᱹᱨᱤᱭᱟᱹ ᱠᱚᱲᱟ ᱦᱟᱸᱜ, ᱡᱟᱦᱟᱸ ᱥᱮᱸᱫᱽᱨᱟ ᱠᱚ ᱨᱟᱠᱟᱵ ᱟᱠᱟᱱ ᱛᱟᱵᱚᱱ ᱵᱩᱨᱩ ᱛᱮ, ᱞᱩᱜᱩ ᱵᱩᱨᱩ ᱛᱮ᱾ ᱟᱫᱚ ᱩᱱᱠᱩ ᱠᱚᱠᱚ ᱨᱩᱣᱟᱹᱲ ᱞᱮᱱᱠᱷᱟᱱ ᱱᱚᱣᱟ ᱵᱮᱡᱷᱟ ᱛᱩᱧ ᱦᱟᱸᱜ ᱱᱤᱛᱚᱜ ᱮᱛᱚᱦᱚᱵᱚᱜᱼᱟ᱾ ᱱᱚᱜᱼᱚᱭ ᱥᱮᱫᱟᱭ ᱡᱟᱦᱟᱸ ᱠᱚ ᱢᱮᱱᱮᱫ ᱛᱟᱦᱮᱸᱜᱼᱟ, ᱥᱚᱛ ᱡᱩᱜᱽ ᱨᱮ ᱨᱟᱹᱱᱤ ᱠᱚ ᱛᱩᱧᱮ ᱠᱟᱱ ᱛᱟᱦᱮᱸᱫ, ᱟᱫᱚ ᱚᱱᱟᱜᱮ ᱱᱚᱜᱼᱚᱭ ᱠᱟᱭᱨᱟ ᱵᱩᱫᱟᱹ ᱱᱚᱰᱮ ᱵᱚᱱ ᱵᱤᱫ ᱟᱠᱟᱫᱟ, ᱚᱱᱟᱜᱮ ᱦᱟᱸᱜ ᱠᱚ ᱛᱩᱧᱟ ᱩᱱᱠᱩ ᱥᱤᱠᱟᱹᱨᱤᱭᱟᱹ ᱠᱚᱲᱟ ᱠᱚ᱾ ᱟᱫᱚ ᱦᱟᱸᱜ ᱢᱟ ᱞᱟᱦᱟ ᱥᱮᱫ ᱵᱚᱱ ᱧᱮᱞ ᱠᱚᱜᱮᱭᱟ ᱩᱱᱠᱩ ᱥᱤᱠᱟᱹᱨᱤᱭᱟᱹ ᱠᱚᱲᱟ ᱛᱮᱦᱮᱧ ᱵᱮᱡᱷᱟ ᱛᱩᱧ ᱪᱮᱫ ᱞᱮᱠᱟ ᱠᱚ ᱛᱩᱧᱟ ᱦᱟᱸᱜ, ᱟᱫᱚ ᱵᱚᱱ ᱧᱮᱞᱟ᱾ ᱫᱮᱞᱟ᱾ ᱟᱫᱚ ᱪᱟᱞᱛᱮ ᱨᱮᱫᱚ ᱟᱜ ᱠᱚ ᱵᱟᱠᱚ ᱦᱟᱸᱜ ᱠᱚ ᱤᱭᱟᱹ ᱥᱮ ᱱᱟᱦᱟᱜ ᱩᱱᱠᱩ ᱟᱜ ᱠᱚ ᱤᱭᱟᱹ ᱛᱮᱜᱮ ᱛᱟᱹᱨᱩᱵ ᱪᱷᱟᱲᱟᱣ ᱜᱮ ᱟᱜ ᱱᱟᱠᱚ ᱚᱱᱠᱟ ᱱᱟᱥᱮᱱᱟᱜ ᱠᱚ᱾ ᱵᱮᱡᱷᱟ ᱛᱩᱧ ᱨᱮᱱ ᱢᱩᱠᱷ ᱛᱤᱛᱷᱤ ᱫᱚ ᱢᱟᱨᱟᱝ ᱯᱮᱲᱟ ᱟᱵᱚᱨᱮᱱ ᱥᱨᱤ ᱵᱟᱵᱞᱤ ᱥᱚᱨᱮᱱ ᱟᱨ ᱠᱚᱫᱣᱟ ᱯᱚᱧᱪᱟᱭᱮᱛ ᱨᱮᱱ ᱢᱩᱠᱷᱤᱭᱟ ᱵᱟᱵᱞᱩ ᱦᱮᱢᱵᱨᱚᱢ, ᱵᱤᱥᱮᱥ ᱨᱮ ᱟᱵᱚᱨᱮᱱ ᱠᱩᱥᱢᱟᱲᱚ ᱠᱷᱚᱱ ᱢᱤᱛᱚᱱ ᱥᱚᱨᱮᱱ ᱵᱟᱹᱵᱩ ᱟᱨ ᱵᱟᱹᱠᱤ ᱥᱟᱶᱛᱮ ᱡᱚᱛᱚ ᱜᱮ᱾ ᱯᱩᱴᱠᱟᱹᱰᱤ, ᱯᱩᱴᱠᱟᱹᱰᱤ᱾ ᱟᱫᱚ ᱱᱤᱛᱚᱜ ᱫᱚ ᱱᱚᱣᱟ ᱮᱦᱚᱵ ᱮᱫᱟ ᱵᱚ, ᱵᱚᱞᱮ ᱟᱹᱭᱩᱵᱚᱜ ᱠᱟᱱ, ᱧᱤᱫᱟᱹᱜ ᱠᱟᱱ ᱵᱟᱠᱷᱨᱟ ᱛᱮ ᱡᱚᱞᱫᱤ ᱟᱫᱚ ᱵᱚ ᱩᱥᱟᱹᱨᱟᱭᱮᱫᱟ᱾ ᱟᱫᱚ ᱡᱟᱦᱟᱸᱭ ᱜᱮ ᱱᱟᱦᱟᱜ ᱱᱚᱣᱟ ᱨᱮ ᱦᱩᱭ ᱧᱟᱢᱟ, ᱩᱱᱤ ᱫᱚ ᱯᱷᱟᱥᱴ ᱯᱨᱟᱭᱤᱡᱽ, ᱥᱮᱠᱮᱱᱰ ᱯᱨᱟᱭᱤᱡᱽ ᱦᱚᱸ ᱢᱮᱱᱟᱜᱼᱟ, ᱛᱷᱟᱨᱰ ᱯᱨᱟᱭᱤᱡᱽ ᱦᱚᱸ᱾ ᱟᱫᱚ ᱡᱚᱛᱚ ᱜᱮ ᱵᱚᱞᱮ ᱧᱮᱞ ᱟᱵᱚᱱ᱾ हाँ, चलो रे, मारो रे। ᱠᱩᱨᱛᱟ ᱦᱚᱨᱚᱜ ᱠᱟᱛᱮ ᱦᱚᱲᱮ ᱯᱤᱴᱷᱟᱹ ᱫᱟᱲᱮᱭᱟᱜᱼᱟ? ᱦᱟᱯᱳᱭ, ᱢᱤᱫ ᱫᱷᱟᱣ ᱠᱚ ᱧᱟᱢ ᱛᱟᱯᱮᱭᱟ ᱥᱮ? ᱦᱮᱸ, ᱦᱟᱯᱳᱭ, ᱢᱟᱹᱡᱷᱤ ᱦᱟᱲᱟᱢ᱾ ᱪᱟᱞᱟᱣ ᱮᱱᱟ, ᱪᱟᱞᱟᱣ᱾ ᱢᱟ, ᱢᱟ᱾ ᱚᱠᱚᱭᱴᱟᱜ ᱫᱚ ᱥᱟᱯᱟᱜ ᱠᱟᱱ ᱛᱟᱭ ᱜᱮᱭᱟ? कौन आपके बच्चे? सब तीन चार को ढुकू का कर लो। ᱵᱟᱝ, ᱯᱷᱟᱥᱴ ᱠᱟᱱᱟ᱾ ᱵᱟᱝ, ᱵᱟᱦᱟ ᱧᱩᱨ ᱮᱱᱟ ᱥᱮ ᱵᱟᱝ? ᱵᱟᱦᱟ ᱧᱩᱨ ᱮᱱᱟ, ᱦᱮᱸ, ᱟᱨ ᱠᱷᱟᱱ ᱚᱱᱟ ᱫᱚ ᱯᱷᱟᱥᱴ ᱠᱟᱱᱟ᱾ ᱦᱟᱹᱨᱤᱭᱟᱹ ᱠᱚ, ᱟᱫᱚ ᱡᱳᱥ ᱟᱫᱚ ᱦᱟᱹᱨᱤᱭᱟᱹ ᱠᱚ᱾ ᱦᱮᱸ, ᱦᱟᱹᱨᱤ ᱯᱮ ᱯᱟᱲᱟᱣ ᱠᱟᱱᱟ᱾ ᱦᱟᱹᱨᱤᱭᱟᱹ ᱠᱚ ᱭᱟ, ᱟᱯᱮ ᱫᱚ ᱚᱠᱟ ᱦᱟᱹᱨᱤᱭᱟᱹ ᱥᱮ? ᱦᱟᱹᱨᱤᱭᱟᱹ ᱛᱚᱵᱮ ᱥᱮ᱾ ᱛᱩᱭ ᱦᱩᱲᱤ ᱠᱚ ᱦᱟᱹᱨᱤᱭᱟ᱾ ᱦᱮᱸ᱾ ᱟᱫᱚ ᱮᱴᱟᱜ ᱦᱚᱲ ᱞᱮ ᱦᱟᱹᱨᱤᱭᱟᱹ ᱛᱟᱯᱮᱭᱟ᱾ ᱟᱫᱚ ᱪᱮᱫ ᱵᱷᱟᱲᱟ ᱛᱮ ᱚᱱᱟ ᱫᱚᱢ ᱦᱟᱹᱨᱤᱭᱟᱹ ᱛᱟᱠᱚᱣᱟ? ᱛᱚᱵᱮ᱾ ᱵᱷᱟᱭ, ᱟᱞᱮ ᱞᱮ ᱦᱟᱹᱨᱤ ᱠᱷᱟᱡ ᱟᱞᱮ ᱫᱚ ᱯᱷᱟᱹᱲᱤ ᱞᱮ ᱚᱱᱟ ᱛᱮᱞᱮ ᱜᱮᱫ ᱜᱚᱫᱟ᱾ ᱟᱪᱪᱷᱟ, ᱪᱚᱞᱚ᱾ ᱚᱠᱚᱭ ᱠᱟᱹᱯᱤ ᱠᱟᱱ ᱛᱟᱯᱮ? ᱦᱮᱸ, ᱠᱟᱹᱯᱤ᱾ ᱯᱤᱪᱷᱟᱹ ᱨᱮᱜᱮ ᱯᱮ, ᱯᱤᱪᱷᱟᱹ ᱨᱮᱜᱮ ᱯᱮ᱾ ᱤᱠᱟᱹ ᱠᱟᱜ ᱢᱮ᱾ ᱢᱟ ᱦᱤᱡᱩᱜ ᱯᱮ ᱱᱚᱰᱮ᱾ ᱟᱨᱚ ᱡᱮᱛᱱᱟ ᱯᱮ ᱛᱟᱦᱮᱱᱟ ᱥᱚᱵ᱾ ᱦᱮᱸ, ᱥᱚᱵ ᱟᱨᱚ ᱦᱚᱲ ᱪᱟᱦᱤᱭᱮ ᱚᱱᱛᱮ᱾ ᱟᱨᱚ ᱦᱚᱲ ᱪᱟᱦᱤᱭᱮ᱾ ᱟᱨᱚ ᱦᱚᱲ ᱪᱟᱦᱤᱭᱮ᱾ ᱥᱟᱵ ᱴᱷᱤᱠ ᱠᱮᱫᱮᱭᱟ ᱯᱮ? ᱵᱟᱠᱷᱮᱲ ᱤᱫᱤ ᱦᱳᱭ᱾ ᱯᱳᱸᱲ ᱠᱟᱹᱦᱩ ᱦᱮᱸᱫᱮ ᱵᱟᱜᱽ ᱛᱟᱞ ᱢᱩᱸᱜᱟᱨ ᱦᱩᱣᱟ᱾ ᱢᱟ ᱫᱚᱦᱚᱭ ᱯᱮ ᱟᱨᱦᱚᱸ᱾ ᱦᱮᱸ᱾ ᱢᱟ ᱦᱮᱸ᱾ ᱯᱳᱸᱲ ᱠᱟᱹᱦᱩ ᱦᱮᱸᱫᱮ ᱵᱟᱜᱽ ᱛᱟᱞ ᱢᱩᱸᱜᱟᱨ ᱦᱩᱣᱟ᱾ ᱯᱳᱸᱲ ᱠᱟᱹᱦᱩ ᱦᱮᱸᱫᱮ ᱵᱟᱜᱽ ᱛᱟᱞ ᱢᱩᱸᱜᱟᱨ ᱦᱩᱣᱟ᱾ ᱦᱮᱸ, ᱛᱤᱸᱜᱩᱭ ᱯᱮ, ᱛᱤᱸᱜᱩᱭ ᱯᱮ, ᱛᱤᱸᱜᱩᱭ ᱯᱮ᱾ ᱵᱟᱥ᱾ ᱴᱷᱤᱠ᱾ ᱚᱱᱟ ᱫᱚ ᱪᱷᱤᱸᱰᱟᱹᱭᱮᱱᱟ᱾